ᱩᱦ, ᱵᱟᱯ ᱨᱮ, ᱵᱚᱦᱚᱜ ᱢᱟ ᱟᱹᱰᱤ ᱡᱳᱨ ᱦᱟᱹᱥᱩᱧ ᱠᱟᱱ ᱫᱚ᱾ ᱟᱨᱮ, ᱫᱷᱟᱹᱨᱛᱤ ᱯᱩᱨᱤ ᱢᱟ ᱟᱹᱪᱩᱨᱚᱜ ᱠᱟᱱ ᱞᱮᱠᱟᱧ ᱵᱩᱡᱷᱟᱹᱣᱮᱫᱼᱟ᱾ ᱯᱮᱲᱟ ᱫᱟ, ᱯᱮᱲᱟ ᱫᱟ, ᱪᱤᱠᱟᱹᱭᱮᱱᱟ ᱵᱤᱱ ᱯᱮᱲᱟ ᱫᱟ, ᱪᱤᱠᱟᱹᱭᱮᱱᱟ ᱵᱤᱱ? ᱯᱮᱲᱟ ᱢᱟᱹᱭ, ᱱᱟᱥᱮᱱᱟᱜ ᱥᱟᱵᱤᱧ ᱵᱤᱱ, ᱟᱨ ᱵᱟᱝᱠᱷᱟᱱ ᱫᱚ ᱯᱩᱨᱟᱹᱯᱩᱨᱤᱧ ᱵᱷᱤᱸᱫᱟᱹᱲ ᱩᱛᱟᱹᱨᱚᱜᱼᱟ᱾ ᱯᱮᱲᱟ ᱫᱟ, ᱚᱱᱮ ᱚᱱᱟ ᱚᱲᱟᱜ ᱥᱩᱨ ᱪᱚᱞᱚ, ᱚᱸᱰᱮ ᱱᱟᱥᱮᱱᱟᱜ ᱵᱤᱱ ᱫᱩᱲᱩᱵ ᱡᱤᱨᱟᱹᱣ ᱧᱚᱜᱚᱜᱼᱟ᱾ ᱵᱤᱴᱤ, ᱮ ᱢᱟᱹᱱᱤ ᱵᱤᱴᱤ, ᱞᱚᱜᱚᱱ ᱧᱚᱜ ᱚᱲᱟᱜ ᱛᱮ ᱦᱤᱡᱩᱜ ᱢᱮ, ᱫᱟᱜ ᱡᱟᱹᱲᱤ ᱦᱤᱡᱩᱜ ᱠᱟᱱᱟ᱾ ᱥᱮᱱᱚᱜ ᱠᱟᱹᱱᱟᱹᱧ ᱵᱟ, ᱱᱤᱛ ᱜᱤᱧ ᱥᱮᱱᱚᱜ ᱠᱟᱱᱟ᱾ ᱯᱮᱲᱟ ᱫᱟ, ᱢᱟ, ᱤᱧ ᱫᱚ ᱚᱲᱟᱜ ᱛᱤᱧ ᱥᱮᱱᱚᱜ ᱠᱟᱱᱟ᱾ ᱤᱧ ᱵᱟᱵᱟᱭ ᱦᱚᱦᱚᱣᱟᱹᱧ ᱠᱟᱱᱟᱭ᱾ ᱟᱹᱵᱤᱱ ᱫᱚ ᱱᱟᱥᱮᱱᱟᱜ ᱵᱮᱥ ᱧᱚᱜ ᱵᱤᱱ ᱵᱩᱡᱷᱟᱹᱣ ᱠᱷᱟᱱ ᱚᱲᱟᱜ ᱛᱮ ᱥᱮᱱᱚᱜ ᱵᱤᱱ ᱦᱟᱸᱜ᱾ ᱯᱮᱲᱟ ᱵᱩᱰᱷᱤ, ᱟᱢ ᱠᱷᱟᱹᱛᱤᱨ ᱛᱮ ᱛᱮᱦᱮᱧ ᱤᱧ ᱱᱟᱣᱟ ᱡᱤᱵᱚᱱᱤᱧ ᱧᱟᱢ ᱠᱮᱜᱼᱟ᱾ ᱟᱢ ᱡᱩᱫᱤ ᱴᱷᱤᱠ ᱚᱠᱛᱚ ᱨᱮ ᱵᱟᱢ ᱦᱮᱡ ᱠᱚᱜᱼᱟ, ᱛᱚᱵᱮ ᱛᱟᱞᱟ ᱦᱚᱨ ᱨᱮ ᱤᱧ ᱫᱩᱧ ᱵᱷᱤᱸᱫᱟᱹᱲ ᱠᱚᱜᱼᱟ ᱟᱨ ᱜᱟᱹᱰᱤ ᱠᱚᱛᱤᱧ ᱛᱮᱱ ᱪᱟᱯᱲᱟ ᱠᱚᱜᱼᱟ᱾ ᱱᱚᱣᱟ ᱫᱚ ᱪᱮᱫ ᱠᱟᱛᱷᱟ ᱵᱤᱱ ᱞᱟᱹᱭᱮᱜᱼᱟ ᱯᱮᱲᱟ ᱫᱟ? ᱫᱩᱠ ᱵᱤᱯᱚᱫ ᱨᱮ ᱯᱟᱲᱟᱣ ᱟᱠᱟᱱ ᱦᱚᱲ ᱚᱣᱟᱨ ᱨᱟᱠᱟᱵ ᱫᱚ ᱢᱟᱹᱱᱢᱤᱭᱟᱜ ᱫᱷᱚᱨᱚᱢ ᱠᱟᱱᱟ᱾ ᱟᱹᱵᱤᱱ ᱜᱮᱥᱮᱱ ᱯᱮᱲᱟ ᱢᱟᱹᱭ ᱱᱚᱣᱟ ᱠᱟᱛᱷᱟ ᱵᱤᱱ ᱵᱩᱡᱷᱟᱹᱣ ᱠᱮᱜᱼᱟ, ᱢᱮᱱᱠᱷᱟᱱ ᱱᱟᱦᱟᱜ ᱡᱩᱜᱽ ᱨᱮ ᱡᱟᱦᱟᱸᱭ ᱦᱚᱲ ᱜᱮ ᱛᱟᱞᱟ ᱦᱚᱨ ᱨᱮ ᱥᱟᱸᱰᱟᱝ ᱠᱚᱜ ᱨᱮᱦᱚᱸᱭ, ᱚᱠᱚᱭ ᱦᱚᱸ ᱵᱟᱝ ᱠᱚ ᱫᱩᱜᱮᱭᱟ᱾ ᱫᱩᱠ ᱵᱤᱯᱚᱫ ᱨᱮ ᱯᱟᱲᱟᱣ ᱟᱠᱟᱱ ᱦᱚᱲ ᱚᱣᱟᱨ ᱨᱟᱠᱟᱵ ᱫᱚ ᱢᱟᱹᱱᱢᱤᱭᱟᱜ ᱫᱷᱚᱨᱚᱢ ᱠᱟᱱᱟ, ᱚᱱᱟ ᱫᱚ ᱱᱟᱦᱟᱜ ᱡᱩᱜᱽ ᱨᱮᱫᱚ ᱪᱤᱞᱤ ᱦᱚᱸ ᱵᱟᱝ ᱠᱚ ᱵᱩᱡᱷᱟᱹᱜ ᱠᱟᱱᱟ᱾ ᱴᱷᱤᱠ ᱜᱮᱭᱟ ᱯᱮᱲᱟ ᱫᱟ, ᱚᱠᱛᱚ ᱦᱩᱭᱱᱟ, ᱟᱹᱞᱤᱧ ᱫᱚ ᱚᱲᱟᱜ ᱛᱮᱞᱤᱧ ᱥᱮᱱᱚᱜ ᱠᱟᱱᱟ᱾ ᱯᱮᱲᱟ ᱢᱟᱹᱭ, ᱥᱮᱱ ᱠᱷᱟᱱ ᱫᱚ ᱥᱮᱱᱚᱜ ᱵᱤᱱ, ᱢᱮᱱᱠᱷᱟᱱ ᱥᱮᱱᱚᱜ ᱢᱟᱲᱟᱝ ᱨᱮ ᱟᱹᱵᱤᱱᱟᱜ ᱧᱩᱛᱩᱢ ᱟᱨ ᱟᱹᱛᱩ ᱞᱟᱹᱭ ᱦᱚᱴᱚ ᱠᱟᱜ ᱵᱤᱱ, ᱪᱮᱫᱟᱜ ᱥᱮ ᱟᱹᱞᱤᱧᱟᱜ ᱱᱚᱣᱟ ᱱᱟᱣᱟ ᱡᱤᱵᱚᱱ ᱫᱚ ᱟᱹᱵᱤᱱ ᱵᱟᱠᱷᱨᱟ, ᱟᱹᱵᱤᱱ ᱵᱟᱠᱷᱨᱟ ᱜᱮ ᱛᱮᱦᱮᱧ ᱠᱷᱚᱡ ᱫᱚ ᱟᱹᱞᱤᱧ ᱫᱚᱞᱤᱧ ᱵᱟᱧᱪᱟᱜᱼᱟ᱾ ᱯᱮᱲᱟ ᱫᱟ, ᱱᱚᱝᱠᱟ ᱥᱤᱵᱤᱞ ᱥᱤᱵᱤᱞ ᱨᱚᱲ ᱞᱟᱸᱫᱟ ᱛᱮ ᱟᱞᱚᱵᱤᱱ ᱨᱤᱡᱷᱟᱹᱣ ᱞᱤᱧᱟ, ᱪᱮᱫᱟᱜ ᱥᱮ ᱟᱹᱞᱤᱧ ᱫᱚ ᱨᱮᱸᱜᱮᱡ ᱱᱟᱪᱟᱨ ᱠᱩᱲᱤ ᱜᱤᱫᱽᱨᱟᱹ ᱠᱟᱱᱟᱞᱤᱧ᱾ ᱚᱸᱰᱮ ᱠᱷᱚᱱ ᱫᱚ ᱪᱤᱠᱟᱹᱭᱮᱱᱟ ᱯᱮᱲᱟ ᱢᱟᱹᱭ? ᱨᱮᱸᱜᱮᱡ ᱱᱟᱪᱟᱨ ᱠᱩᱲᱤ ᱜᱤᱫᱽᱨᱟᱹ ᱫᱚ ᱪᱮᱫ ᱵᱟᱝᱠᱚ ᱨᱚᱯᱚᱲ ᱛᱮ? ᱨᱮᱸᱜᱮᱡ ᱱᱟᱪᱟᱨ ᱠᱩᱲᱤ ᱜᱤᱫᱽᱨᱟᱹ ᱫᱚ ᱪᱮᱫ ᱵᱟᱝᱠᱚ ᱫᱩᱞᱟᱹᱲ ᱛᱮ? ᱨᱮᱸᱜᱮᱡ ᱱᱟᱪᱟᱨ ᱠᱩᱲᱤ ᱜᱤᱫᱽᱨᱟᱹ ᱫᱚ ᱪᱮᱫ ᱵᱟᱝᱠᱚ ᱡᱟᱶᱟᱭᱚᱜ ᱛᱮ? ᱚᱱᱟ ᱢᱟ ᱴᱷᱤᱠ ᱠᱟᱛᱷᱟ ᱜᱮ ᱯᱮᱲᱟ ᱫᱟ, ᱢᱮᱱᱠᱷᱟᱱ ᱟᱹᱵᱤᱱ ᱡᱮ ᱟᱹᱞᱤᱧ ᱡᱟᱦᱟᱸ ᱞᱮᱠᱟ ᱵᱤᱱ ᱢᱮᱛᱟᱞᱤᱧ ᱠᱟᱱᱟ, ᱱᱚᱣᱟ ᱠᱟᱛᱷᱟ ᱤᱧ ᱵᱟᱵᱟ ᱵᱤᱱ ᱢᱮᱱ ᱫᱟᱲᱮᱭᱟᱭᱟ? ᱱᱤᱦᱟᱹᱛᱤᱞᱤᱧ ᱢᱮᱱ ᱫᱟᱲᱮᱭᱟᱭᱟ᱾ ᱪᱮᱫᱟᱜ ᱵᱟᱹᱞᱤᱧ ᱢᱮᱱ ᱫᱟᱲᱮᱭᱟᱭᱟ? ᱟᱹᱵᱤᱱ ᱤᱫᱤ ᱠᱟᱛᱮᱫ ᱟᱹᱞᱤᱧ ᱱᱟᱣᱟ ᱡᱤᱵᱚᱱ ᱞᱤᱧ ᱧᱟᱢ ᱠᱟᱜᱼᱟ, ᱚᱱᱟᱛᱮ ᱛᱮᱦᱮᱧ ᱠᱷᱚᱡ ᱱᱚᱣᱟ ᱱᱟᱣᱟ ᱡᱤᱵᱚᱱ ᱫᱚ ᱟᱹᱵᱤᱱ ᱵᱟᱠᱷᱨᱟ ᱜᱮ ᱵᱟᱧᱪᱟᱜᱼᱟᱭ᱾ ᱪᱚᱞᱚ, ᱟᱯᱮ ᱚᱲᱟᱜ ᱛᱮ ᱪᱚᱞᱚ ᱟᱨ ᱟᱢ ᱵᱟᱵᱟ ᱥᱟᱞᱟᱜ ᱛᱮᱦᱮᱧ ᱜᱤᱧ ᱨᱚᱯᱚᱲᱟ᱾ ᱫᱮᱞᱟ ᱛᱚᱵᱮ ᱯᱮᱲᱟ ᱫᱟ, ᱤᱧ ᱥᱟᱞᱟᱜ ᱛᱮ ᱦᱤᱡᱩᱜ ᱢᱮ᱾ ᱢᱟᱹᱱᱤ ᱵᱤᱴᱤ, ᱟᱵᱚ ᱚᱲᱟᱜ ᱛᱮ ᱱᱩᱭ ᱫᱚ ᱚᱠᱚᱭ ᱠᱚᱲᱟ ᱜᱤᱫᱽᱨᱟᱹᱢ ᱟᱹᱜᱩ ᱠᱮᱫᱮᱭᱟ ᱵᱤᱴᱤ? ᱚᱠᱚᱭ ᱠᱟᱱᱟᱭ ᱱᱩᱭ ᱫᱚ? ᱵᱟᱵᱟ, ᱱᱩᱭ ᱥᱮ ᱟᱹᱵᱤᱱ ᱥᱟᱞᱟᱜ ᱨᱚᱯᱚᱲ ᱥᱟᱱᱟ ᱠᱟᱫᱮᱭᱟ, ᱚᱱᱟᱛᱮ ᱟᱵᱚ ᱚᱲᱟᱜ ᱛᱮ ᱦᱮᱡ ᱟᱠᱟᱱᱟᱭ᱾ ᱵᱮᱴᱟ, ᱢᱟᱥᱮ ᱛᱚᱵᱮ ᱞᱟᱹᱭ ᱢᱮ, ᱪᱮᱫ ᱞᱟᱹᱠᱛᱤ ᱵᱟᱠᱷᱨᱟ ᱤᱧ ᱴᱷᱮᱱᱮᱢ ᱦᱮᱡ ᱟᱠᱟᱱᱟ? ᱞᱟᱹᱠᱛᱤ ᱫᱚ ᱡᱟᱹᱥᱛᱤ ᱫᱚ ᱵᱟᱝ ᱢᱟᱨᱟᱝᱟ, ᱢᱮᱱᱠᱷᱟᱱ ᱩᱭᱦᱟᱹᱨ ᱵᱷᱟᱵᱽᱱᱟ ᱞᱮᱠᱷᱟᱱ ᱫᱚ ᱢᱟᱨᱟᱝ ᱜᱮᱭᱟ᱾ ᱛᱮᱦᱮᱧ ᱡᱩᱫᱤ ᱟᱹᱞᱤᱧ ᱟᱹᱵᱤᱱ ᱢᱟᱲᱟᱝ ᱨᱮᱞᱤᱧ ᱛᱤᱸᱜᱩ ᱟᱠᱟᱱᱟ, ᱛᱚᱵᱮ ᱫᱚ ᱱᱚᱣᱟ ᱫᱚ ᱟᱹᱵᱤᱱᱤᱡ ᱦᱚᱯᱚᱱ ᱮᱨᱟ ᱠᱷᱟᱹᱛᱤᱨ ᱜᱮ, ᱪᱮᱫᱟᱜ ᱥᱮ ᱛᱮᱦᱮᱧ ᱟᱹᱞᱤᱧ ᱜᱩᱡᱩᱜ ᱜᱩᱡᱩᱜ ᱠᱷᱚᱱ ᱞᱤᱧ ᱵᱟᱧᱪᱟᱣ ᱟᱠᱟᱱᱟ᱾ ᱛᱮᱦᱮᱧ ᱟᱹᱞᱤᱧ ᱦᱚᱲ ᱛᱟᱞᱟᱨᱮ ᱵᱚᱦᱚᱜ ᱟᱹᱪᱩᱨᱮᱱ ᱛᱮᱞᱤᱧ ᱵᱷᱤᱸᱫᱟᱹᱲ ᱞᱮᱱᱟ᱾ ᱟᱹᱵᱤᱱᱤᱡ ᱦᱚᱯᱚᱱ ᱮᱨᱟ ᱴᱷᱤᱠ ᱚᱠᱛᱚ ᱨᱮ ᱡᱩᱫᱤ ᱵᱟᱭ ᱥᱮᱴᱮᱨ ᱠᱚᱜᱼᱟᱭ, ᱛᱚᱵᱮ ᱜᱟᱹᱰᱤ ᱢᱚᱴᱚᱨ ᱠᱚᱛᱮ ᱞᱤᱧ ᱫᱷᱚᱠᱟ ᱠᱚᱜᱼᱟ ᱦᱩᱱᱟᱹᱝ᱾ ᱚᱱᱟᱛᱮ ᱢᱚᱱᱮ ᱢᱚᱱᱮ ᱛᱮᱞᱤᱧ ᱩᱭᱦᱟᱹᱨ ᱵᱷᱟᱵᱽᱱᱟ ᱠᱟᱜᱼᱟ, ᱡᱩᱫᱤ ᱟᱹᱞᱤᱧ ᱞᱤᱧ ᱵᱟᱧᱪᱟᱜᱼᱟ, ᱛᱚᱵᱮ ᱫᱚ ᱟᱹᱵᱤᱱᱤᱡ ᱦᱚᱯᱚᱱ ᱮᱨᱟ ᱠᱷᱟᱹᱛᱤᱨ ᱜᱮᱞᱤᱧ ᱵᱟᱧᱪᱟᱜᱼᱟ ᱟᱨ ᱟᱹᱵᱤᱱᱤᱡ ᱦᱚᱯᱚᱱ ᱮᱨᱟ ᱜᱮᱞᱤᱧ ᱟᱯᱱᱟᱨ ᱥᱟᱹᱨᱤᱭᱮᱭᱟ᱾ ᱱᱚᱣᱟ ᱠᱚᱢᱟ ᱵᱮᱴᱟ ᱴᱷᱤᱠ ᱠᱟᱛᱷᱟ ᱜᱮᱢ ᱞᱟᱹᱭᱮᱜᱼᱟ, ᱢᱮᱱᱠᱷᱟᱱ ᱱᱚᱝᱠᱟ ᱟᱢ ᱞᱟᱹᱭ ᱛᱮᱢᱟ ᱤᱧᱤᱡ ᱦᱚᱯᱚᱱ ᱮᱨᱟ ᱢᱟ ᱵᱟᱹᱧ ᱮᱢᱟᱢᱟ᱾ ᱚᱱᱟ ᱵᱟᱠᱷᱨᱟ ᱛᱮ ᱟᱢᱨᱮᱱ ᱮᱸᱜᱟᱛ ᱟᱯᱟᱛ ᱥᱟᱞᱟᱜ ᱦᱚᱸ ᱨᱚᱯᱚᱲ ᱞᱟᱹᱠᱛᱤ ᱠᱟᱱᱟ᱾ ᱴᱷᱤᱠ ᱜᱮᱭᱟ ᱛᱚᱵᱮ, ᱛᱮᱦᱮᱧ ᱜᱮ ᱵᱟᱡᱟᱨ ᱛᱤᱧ ᱪᱟᱞᱟᱜ ᱠᱟᱱᱟ ᱟᱨ ᱤᱧᱨᱮᱱ ᱟᱭᱳ ᱵᱟᱵᱟ ᱟᱹᱵᱤᱱᱟᱜ ᱚᱲᱟᱜ ᱛᱤᱧ ᱵᱷᱮᱡᱟ ᱠᱤᱱᱟ᱾ ᱟᱨ ᱫᱟᱨᱟᱭ ᱠᱟᱱ ᱯᱷᱟᱹᱜᱩᱱ ᱵᱚᱸᱜᱟ ᱨᱮᱱᱟᱜ ᱥᱟᱹᱜᱩᱱ ᱫᱤᱱ ᱨᱮᱜᱮ ᱢᱟᱹᱱᱤ ᱥᱟᱞᱟᱜ ᱤᱧᱟᱹᱜ ᱥᱟᱹᱜᱩᱱ ᱵᱟᱯᱞᱟ ᱦᱩᱭᱩᱜᱼᱟ᱾ ᱢᱟ ᱛᱚᱵᱮ, ᱤᱧ ᱫᱩᱧ ᱦᱤᱡᱩᱜ ᱠᱟᱱᱟ᱾ ᱢᱟᱹᱱᱤ, ᱟᱢ ᱫᱚ ᱪᱮᱫᱟᱜ ᱮᱢ ᱨᱟᱜᱮᱜᱼᱟ? ᱟᱢ ᱵᱟᱵᱟ ᱯᱟᱨᱟ ᱠᱟᱛᱷᱟᱧ ᱮᱢ ᱦᱚᱴᱚ ᱟᱫᱮᱭᱟ, ᱦᱤᱡᱩᱜ ᱠᱟᱱ ᱯᱷᱟᱹᱜᱩᱱ ᱵᱚᱸᱜᱟ ᱨᱮᱱᱟᱜ ᱥᱟᱹᱜᱩᱱ ᱫᱤᱱ ᱨᱮᱜᱮ ᱟᱞᱟᱝᱟᱜ ᱥᱟᱹᱜᱩᱱ ᱵᱟᱯᱞᱟ ᱦᱩᱭᱩᱜᱼᱟ᱾ ᱤᱧ ᱫᱚ ᱱᱚᱣᱟ ᱠᱷᱟᱹᱛᱤᱨᱤᱧ ᱨᱟᱜᱮᱜᱼᱟ, ᱟᱢ ᱛᱮᱦᱮᱧᱮᱢ ᱪᱟᱞᱟᱜ ᱠᱷᱟᱱ ᱟᱨᱮᱢ ᱨᱩᱣᱟᱹᱲᱟ ᱥᱮ ᱵᱟᱝᱟ, ᱚᱱᱟ ᱩᱭᱦᱟᱹᱨ ᱟᱛᱮ ᱤᱧ ᱨᱟᱜᱮᱜᱼᱟ ᱤᱧ ᱫᱚ᱾ ᱵᱟᱝᱟ ᱢᱟᱹᱱᱤ, ᱚᱱᱟ ᱚᱥᱟᱹᱜᱩᱱ ᱩᱭᱦᱟᱹᱨ ᱵᱷᱟᱵᱽᱱᱟ ᱫᱚ ᱟᱢᱟᱜ ᱵᱚᱦᱚᱜ ᱠᱷᱚᱱ ᱚᱰᱚᱠ ᱜᱤᱰᱤ ᱠᱟᱜ ᱢᱮ, ᱪᱮᱫᱟᱜ ᱥᱮ ᱛᱮᱦᱮᱧᱤᱧ ᱥᱮᱱᱚᱜ ᱠᱟᱱᱟ, ᱤᱧ ᱫᱩᱧ ᱨᱩᱣᱟᱹᱲ ᱦᱤᱡᱩᱜ ᱜᱮᱭᱟ᱾ ᱫᱟᱨᱟᱭ ᱠᱟᱱ ᱯᱷᱟᱹᱜᱩᱱ ᱵᱚᱸᱜᱟ ᱨᱮᱱᱟᱜ ᱥᱟᱹᱜᱩᱱ ᱢᱟᱦᱟ ᱨᱮᱜᱮ ᱟᱞᱟᱝᱟᱜ ᱥᱟᱹᱜᱩᱱ ᱵᱟᱯᱞᱟ ᱫᱚ ᱦᱩᱭᱩᱜᱼᱟ᱾ ᱱᱚᱣᱟ ᱠᱟᱛᱷᱟ ᱫᱚ ᱩᱭᱦᱟᱹᱨ ᱫᱚᱦᱚ ᱠᱟᱜ ᱢᱮ᱾ ᱴᱷᱤᱠ ᱜᱮᱭᱟ ᱛᱚᱵᱮ, ᱟᱢ ᱥᱮᱱᱚᱜ ᱢᱟᱲᱟᱝ ᱨᱮ ᱟᱢᱟᱜ ᱯᱷᱳᱱ ᱱᱚᱢᱵᱚᱨ ᱟᱨ ᱟᱯᱮ ᱚᱲᱟᱜ ᱨᱮᱱᱟᱜ ᱮᱰᱨᱮᱥ ᱵᱟᱹᱜᱤ ᱦᱚᱴᱚᱣᱟᱹᱧ ᱢᱮ᱾ ᱡᱟᱦᱟᱸ ᱛᱤᱥ ᱡᱩᱫᱤ ᱮᱴᱠᱮᱴᱚᱬᱮ ᱦᱩᱭᱩᱜ ᱠᱷᱟᱱ ᱫᱚ ᱤᱧ ᱜᱮ ᱟᱯᱮ ᱚᱲᱟᱜ ᱛᱮ ᱯᱟᱸᱡᱟ ᱯᱟᱸᱡᱟ ᱛᱤᱧ ᱥᱮᱱᱚᱜᱼᱟ᱾ ᱴᱷᱤᱠ ᱜᱮᱭᱟ ᱛᱚᱵᱮ, ᱟᱢᱟᱜ ᱞᱟᱹᱭ ᱞᱮᱠᱟᱛᱮ ᱤᱧᱟᱹᱜ ᱯᱷᱳᱱ ᱱᱚᱢᱵᱚᱨ ᱟᱨ ᱮᱰᱨᱮᱥ ᱤᱧ ᱵᱟᱹᱜᱤ ᱦᱚᱴᱚᱣᱟᱢ ᱠᱟᱱᱟ, ᱟᱨ ᱟᱢ ᱫᱚ ᱵᱟᱝ ᱠᱚᱥᱴᱚ ᱦᱩᱭᱟᱢᱟ ᱟᱞᱮ ᱚᱲᱟᱜ ᱫᱷᱟᱹᱵᱤᱡ ᱥᱮᱱᱚᱜ ᱫᱚ, ᱤᱧ ᱜᱤᱧ ᱨᱩᱣᱟᱹᱲ ᱦᱤᱡᱩᱜᱼᱟ ᱦᱟᱸᱜ᱾ ᱢᱟᱹᱱᱤ, ᱤᱱᱟᱹᱜ ᱫᱤᱱ ᱫᱷᱟᱹᱵᱤᱡ ᱤᱧ ᱛᱟᱺᱜᱤ ᱨᱮ ᱟᱢᱮᱢ ᱛᱟᱦᱮᱱᱟ ᱛᱚ? ᱱᱚᱣᱟ ᱯᱩᱭᱞᱩ ᱧᱮᱯᱮᱞ ᱨᱮᱱᱟᱜ ᱯᱩᱭᱞᱩ ᱫᱩᱞᱟᱹᱲ ᱟᱢ ᱵᱟᱢ ᱦᱤᱲᱤᱧ ᱥᱟᱹᱨᱤᱭᱟ ᱛᱚ? ᱵᱟᱝᱟ, ᱤᱧ ᱫᱚ ᱛᱤᱥ ᱨᱮᱦᱚᱸ ᱵᱟᱹᱧ ᱦᱤᱲᱤᱧ ᱥᱟᱹᱨᱤ ᱢᱮᱭᱟ᱾ ᱟᱨ ᱱᱚᱣᱟ ᱯᱩᱭᱞᱩ ᱧᱮᱯᱮᱞ ᱨᱮᱱᱟᱜ ᱯᱩᱭᱞᱩ ᱫᱩᱞᱟᱹᱲ ᱤᱧ ᱫᱚ ᱜᱩᱡᱩᱜ ᱫᱷᱟᱹᱵᱤᱡ ᱤᱧ ᱩᱭᱦᱟᱹᱨ ᱫᱚᱦᱚ ᱠᱟᱜ ᱜᱮᱭᱟ᱾ ᱯᱩᱭᱞᱩ ᱧᱮᱯᱮᱞ ᱨᱮᱜᱮ ᱢᱟᱥᱮ ᱢᱚᱱᱮ ᱢᱟᱢ ᱨᱤᱡᱷᱟᱹᱣ ᱠᱮᱜᱼᱟ᱾ ᱯᱩᱭᱞᱩ ᱨᱚᱯᱚᱲ ᱨᱮᱜᱮ ᱢᱟᱥᱮ ᱡᱤᱣᱤ ᱢᱟᱢ ᱡᱟᱹᱞᱤ ᱠᱮᱜᱼᱟ᱾